ᱛᱚᱵᱮ ᱜᱟᱛᱮ ᱠᱚ, ᱱᱩᱭ ᱫᱚ ᱵᱚᱠᱟ ᱰᱟᱝᱨᱟ ᱠᱟᱱ ᱛᱟᱵᱚᱱᱟᱭ ᱟᱨ ᱤᱭᱩᱴᱩᱵᱽ ᱪᱮᱱᱮᱞ ᱦᱚᱸ ᱵᱚᱠᱟ ᱰᱟᱝᱨᱟ ᱚᱯᱷᱤᱥᱤᱭᱟᱞ ᱠᱟᱱ ᱛᱟᱭᱟ᱾ ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ, ᱟᱨ ᱤᱧ ᱦᱚᱸ ᱱᱟᱯᱟᱭ ᱜᱮ ᱦᱤᱱᱟᱹᱧ ᱛᱟᱵᱚᱱᱟ᱾ ᱛᱚᱵᱮ ᱫᱮᱞᱟ ᱵᱚᱱ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱢᱤᱫᱴᱮᱱ ᱵᱚᱭᱦᱟᱭ ᱠᱚᱢᱮᱱᱴ ᱟᱠᱟᱫ ᱛᱟᱵᱚᱱᱟ, ᱢᱤᱫᱴᱮᱱ ᱠᱚᱲᱟᱭ ᱠᱚᱢᱮᱱᱴ ᱟᱠᱟᱫ ᱛᱟᱵᱚᱱᱟ, ᱟᱨ ᱩᱱᱤᱭᱟᱜ ᱟᱭᱰᱤ ᱫᱚ ᱠᱟᱱ ᱛᱟᱭᱟ ᱵᱚᱠᱟ ᱰᱟᱝᱨᱟ ᱚᱯᱷᱤᱥᱤᱭᱟᱞ᱾ ᱛᱚ ᱵᱚᱠᱟ ᱰᱟᱝᱨᱟ ᱚᱯᱷᱤᱥᱤᱭᱟᱞ ᱵᱚᱭᱦᱟ ᱜᱮ ᱱᱚᱰᱮ ᱠᱚᱢᱮᱱᱴ ᱟᱠᱟᱫ ᱛᱟᱵᱚᱱᱟ ᱡᱮ, क्या तुम अपने चर्च के ऊपर राम का थीम लगाओगे? ᱢᱟᱱᱮ ᱱᱩᱭᱟᱜ ᱫᱚ ᱢᱮᱱ ᱢᱟᱠᱥᱚᱫ ᱫᱚ ᱱᱚᱣᱟ ᱠᱟᱱᱟ ᱡᱮ ᱪᱮᱫ ᱟᱢ ᱫᱚ ᱟᱢᱟᱜ ᱪᱟᱨᱪ ᱨᱮᱭᱟᱜ ᱪᱮᱛᱟᱱ ᱨᱮ ᱨᱟᱢᱟᱜ ᱯᱷᱳᱴᱳ ᱥᱮ ᱨᱟᱢᱟᱜ ᱢᱩᱨᱛᱤ ᱥᱮ ᱨᱟᱢᱟᱜ ᱥᱴᱮᱪᱩᱢ ᱞᱟᱜᱟᱣᱟ? ᱱᱚᱣᱟ ᱜᱮ ᱱᱩᱭ ᱫᱚᱭ ᱠᱷᱚᱡᱚᱜ ᱠᱟᱱᱟ᱾ ᱟᱫᱚ ᱫᱮᱞᱟ ᱵᱚᱱ, ᱱᱚᱣᱟ ᱨᱮᱭᱟᱜ ᱨᱤᱯᱞᱟᱭ ᱮ ᱠᱷᱚᱡᱚᱜ ᱠᱟᱱᱟ, ᱟᱫᱚ ᱚᱱᱟ ᱨᱤᱯᱞᱟᱭ ᱜᱮ ᱫᱮᱞᱟ ᱵᱚᱱ ᱮᱢᱟᱭᱟ ᱱᱩᱭ ᱵᱚᱠᱟ ᱰᱟᱝᱨᱟ ᱫᱚ᱾ ᱛᱚᱵᱮ ᱜᱟᱛᱮ ᱠᱚ, ᱠᱩᱪ ᱫᱤᱱ ᱞᱟᱦᱟᱨᱮ ᱤᱧ ᱢᱤᱫᱴᱮᱱ ᱵᱷᱤᱰᱤᱭᱳᱧ ᱵᱮᱱᱟᱣ ᱞᱮᱫ ᱛᱟᱵᱚᱱᱟ, ᱟᱨ ᱚᱱᱟ ᱵᱷᱤᱰᱤᱭᱳ ᱫᱚ ᱫᱩᱨᱜᱟ ᱯᱟᱱᱰᱟᱞ ᱵᱟᱠᱷᱨᱟ ᱛᱤᱧ ᱵᱮᱱᱟᱣ ᱞᱮᱫᱟ, ᱡᱟᱦᱟᱸ ᱫᱚ ᱨᱟᱸᱪᱤ ᱨᱮ ᱢᱤᱫᱴᱮᱱ ᱫᱩᱨᱜᱟ ᱯᱟᱱᱰᱟᱞ RR sporting club ᱠᱚ ᱵᱮᱱᱟᱣ ᱟᱠᱟᱫ᱾ ᱩᱱᱠᱩ ᱱᱚᱣᱟ ᱯᱟᱱᱰᱟᱞ ᱠᱚ ᱵᱮᱱᱟᱣ ᱟᱠᱟᱫᱟ ᱟᱨ ᱚᱱᱟᱨᱮ ᱯᱩᱨᱟᱹ ᱥᱴᱮᱪᱩ ᱠᱚᱠᱚ ᱞᱟᱜᱟᱣ ᱟᱠᱟᱫᱟ, ᱚᱱᱟ ᱫᱚ ᱤᱥᱟᱹᱭ ᱦᱚᱲᱟᱜ ᱠᱟᱱᱟ᱾ ᱟᱨ ᱚᱱᱟ ᱫᱚ ᱵᱷᱮᱴᱤᱠᱮᱱ ᱥᱟᱦᱟᱨ ᱨᱮᱭᱟᱜ ᱢᱟᱱᱮ ᱯᱩᱨᱟᱹ ᱨᱩᱯ ᱨᱮᱠᱷᱟ ᱠᱚ ᱟᱹᱜᱩ ᱟᱠᱟᱫᱟ, ᱥᱮ ᱚᱱᱟ ᱨᱩᱯ ᱢᱩᱴᱷᱟᱹᱱ ᱠᱚ ᱟᱹᱜᱩ ᱟᱠᱟᱫᱟ, ᱚᱱᱟ ᱞᱮᱠᱟ ᱠᱚ ᱵᱮᱱᱟᱣ ᱟᱠᱟᱫ ᱛᱟᱦᱮᱸᱫ, ᱥᱮ ᱠᱚ ᱵᱮᱱᱟᱣ ᱟᱠᱟᱫᱟ, ᱱᱤᱛ ᱦᱚᱸ ᱢᱮᱱᱟᱜ ᱜᱮᱭᱟ, ᱚᱱᱟ ᱵᱚᱱ ᱧᱮᱞ ᱫᱟᱲᱮᱭᱟᱜ ᱜᱮᱭᱟ, ᱫᱩᱨᱜᱟ ᱯᱩᱡᱟ ᱦᱟᱹᱵᱤᱡ ᱫᱚ ᱛᱟᱦᱮᱱ ᱜᱮᱭᱟ᱾ ᱟᱫᱚ ᱚᱱᱟᱨᱮ ᱵᱤᱵᱟᱫ ᱠᱷᱟᱲᱟᱭᱮᱱᱟ, ᱵᱤᱵᱟᱫ ᱛᱤᱸᱜᱩᱭᱮᱱᱟ, RSS ᱨᱮᱱ ᱥᱮ ᱵᱟᱡᱽᱨᱟᱝ ᱫᱚᱞ ᱠᱚ ᱚᱱᱟ ᱯᱩᱨᱟᱹ ᱠᱚ ᱵᱟᱭᱠᱟᱴ ᱠᱮᱫᱟ, ᱵᱚᱦᱤᱥᱠᱟᱨ ᱠᱮᱫᱟ ᱡᱮ ᱢᱮᱱᱛᱮ ᱱᱚᱝᱠᱟ ᱵᱟᱝ ᱦᱩᱭᱩᱜ ᱪᱟᱹᱦᱤ, ᱪᱮᱫᱟᱜ ᱥᱮ ᱱᱚᱰᱮ ᱫᱚ ᱤᱥᱟ ᱢᱟᱥᱤᱭᱟᱜ ᱡᱟᱦᱟᱱ ᱯᱚᱨᱚᱵᱽ ᱫᱚ ᱵᱟᱝ ᱢᱟᱱᱟᱣ ᱦᱩᱭᱩᱜ ᱠᱟᱱᱟ, ᱱᱚᱰᱮ ᱫᱚ ᱫᱩᱨᱜᱟ ᱯᱩᱡᱟ ᱥᱮ ᱫᱩᱨᱜᱟᱹ ᱢᱟᱭᱟᱜ ᱯᱚᱨᱚᱵᱽ ᱦᱩᱭᱩᱜ ᱠᱟᱱᱟ, ᱩᱱᱤᱭᱟᱜ ᱯᱩᱡᱟᱹ ᱯᱟᱴ ᱦᱩᱭᱩᱜ ᱠᱟᱱᱟ, ᱚᱱᱟ ᱤᱭᱟᱹᱛᱮ ᱱᱚᱣᱟ ᱫᱚ ᱵᱟᱝ ᱛᱟᱦᱮᱱ ᱡᱟᱹᱨᱩᱲ ᱠᱟᱱᱟ᱾ ᱟᱫᱚ ᱜᱟᱛᱮ ᱠᱚ, ᱱᱩᱭ ᱠᱚᱲᱟᱣᱟᱜ ᱛᱷᱚᱲᱟ ᱜᱟᱱ ᱠᱚᱢᱮᱱᱴ ᱵᱚᱱ ᱧᱮᱞ ᱞᱮᱛᱟᱭ ᱜᱮ ᱟᱨ ᱱᱩᱭᱟᱜ ᱯᱷᱳᱴᱳ ᱠᱚᱦᱚᱸ ᱵᱚᱱ ᱧᱮᱞ ᱞᱮᱛᱟᱭ ᱜᱮ, ᱚᱠᱚᱭ ᱠᱟᱱᱟᱭ ᱢᱮᱱᱛᱮ᱾ ᱫᱮᱞᱟ ᱵᱚᱱ ᱛᱚᱵᱮ ᱚᱱᱟ ᱯᱷᱳᱴᱳ ᱟᱨ ᱚᱱᱟ ᱠᱚᱢᱮᱱᱴ ᱵᱚᱱ ᱧᱮᱞ᱾ ᱛᱚᱵᱮ ᱜᱟᱛᱮ ᱠᱚ, ᱱᱚᱰᱮ ᱯᱷᱳᱴᱳ ᱵᱚᱱ ᱧᱮᱞᱮᱫ ᱛᱟᱭᱟ ᱱᱩᱭ ᱠᱚᱲᱟᱣᱟᱜ ᱟᱨ ᱵᱚᱠᱟ ᱰᱟᱝᱨᱟ ᱚᱯᱷᱤᱥᱤᱭᱟᱞ ᱭᱩᱴᱩᱵᱽ ᱪᱮᱱᱮᱞ ᱦᱚᱸ᱾ ᱟᱨ ᱱᱚᱰᱮ ᱠᱚᱢᱮᱱᱴ ᱵᱚᱱ ᱯᱟᱲᱦᱟᱣᱮᱫ ᱛᱟᱭᱟ, क्या तुम अपने चर्च के ऊपर में राम का थीम लगाओगे? प्लीज़ रिप्लाई मी। ᱟᱫᱚ ᱨᱤᱯᱞᱟᱭ ᱠᱷᱚᱡᱚᱜ ᱠᱟᱱᱟ, ᱨᱤᱯᱞᱟᱭ ᱵᱚᱱ ᱮᱢᱟᱭ ᱠᱟᱱᱟ᱾ ᱛᱚᱵᱮ ᱜᱟᱛᱮ ᱠᱚ, ᱱᱚᱰᱮ ᱵᱚᱱ ᱠᱚᱢᱮᱱᱴ ᱵᱚᱱ ᱧᱮᱞ ᱠᱮᱫ ᱛᱟᱭᱟ, ᱠᱚᱢᱮᱱᱴ ᱨᱮ ᱚᱞ ᱠᱟᱫᱟ ᱥᱤᱫᱷᱟᱹ ᱜᱮ ᱥᱟᱯ ᱥᱟᱯ, क्या तुम अपने चर्च के ऊपर राम का थीम लगाओगे? ᱟᱫᱚ ᱱᱚᱣᱟ ᱫᱚ ᱠᱩᱠᱞᱤ ᱠᱟᱱᱟᱭ᱾ ᱟᱫᱚ ᱱᱩᱭ ᱵᱚᱠᱟ ᱰᱟᱝᱨᱟ ᱫᱚ ᱪᱮᱫ ᱮᱢ ᱵᱩᱡᱷᱟᱹᱣ ᱮᱭᱟ? ᱚᱠᱟ ᱜᱮ ᱵᱟᱢ ᱵᱩᱡᱷᱟᱹᱣ ᱫᱟᱲᱮᱭᱟᱭᱟ᱾ ᱟᱫᱚ ᱧᱩᱛᱩᱢ ᱟᱸᱡᱚᱢ ᱛᱟᱭ ᱯᱮ, ᱱᱩᱭ ᱛᱤᱱᱟᱹᱜ ᱢᱚᱡᱽ ᱮ ᱫᱚᱦᱚ ᱟᱠᱟᱫᱼᱟ ᱢᱮᱱᱛᱮ᱾ ᱭᱩᱴᱩᱵᱽ ᱪᱮᱱᱮᱞ ᱠᱟᱱ ᱛᱟᱭᱟ ᱵᱟᱝ ᱫᱚ ᱱᱚᱣᱟ, ᱵᱚᱠᱟ ᱰᱟᱝᱨᱟ ᱚᱯᱷᱤᱥᱤᱭᱟᱞ ᱧᱩᱛᱩᱢ ᱭᱩᱴᱩᱵᱽ ᱪᱮᱱᱮᱞ ᱠᱟᱱ ᱛᱟᱭᱟ᱾ ᱟᱫᱚ ᱵᱷᱤᱰᱤᱭᱳ ᱠᱚᱫᱚ ᱵᱟᱹᱱᱩᱜ ᱛᱟᱭᱟ, ᱤᱧ ᱡᱟᱸᱪ ᱵᱟᱲᱟ ᱠᱮᱫ ᱛᱟᱭᱟ᱾ ᱢᱮᱱᱠᱷᱟᱱ ᱱᱩᱭ ᱫᱚ ᱟᱯᱱᱮ ᱟᱯ ᱨᱮ ᱟᱹᱰᱤ ᱦᱩᱥᱤᱭᱟᱹᱨ ᱮ ᱞᱮᱠᱷᱟᱜ ᱠᱟᱱᱟ᱾ ᱟᱫᱚ ᱦᱩᱥᱤᱭᱟᱹᱨ ᱫᱚ ᱵᱟᱹᱱᱩᱭᱟ, ᱪᱮᱫᱟᱜ ᱥᱮ ᱱᱩᱭᱟᱜ ᱪᱮᱱᱮᱞ ᱧᱩᱛᱩᱢ ᱛᱮᱜᱮ ᱟᱵᱚ ᱛᱤᱱᱟᱹᱜ ᱵᱚᱠᱟ ᱠᱟᱱᱟᱭ ᱢᱮᱱᱛᱮ ᱟᱵᱚ ᱵᱚᱱ ᱵᱟᱲᱟᱭ ᱫᱟᱲᱮᱭᱟᱜ ᱠᱟᱱᱟ᱾ ᱚᱱᱟ ᱦᱚᱸ ᱵᱚᱠᱟ ᱦᱚᱸ ᱠᱟᱱᱟᱭ, ᱟᱨᱦᱚᱸ ᱰᱟᱝᱨᱟ ᱦᱚᱸ᱾ ᱟᱫᱚ ᱰᱟᱝᱨᱟ ᱫᱚ ᱵᱚᱠᱟ ᱜᱮᱠᱚ ᱛᱟᱦᱮᱱᱟ ᱮᱱᱛᱮ, ᱩᱱᱠᱩ ᱫᱚ ᱟᱵᱚ ᱢᱟᱹᱱᱢᱤ ᱠᱚᱜᱮ ᱵᱚᱱ ᱥᱩᱫᱷᱟᱹᱨ ᱠᱚᱣᱟ, ᱢᱟᱹᱱᱢᱤ ᱠᱚᱜᱮ ᱩᱱᱠᱩ ᱫᱚ ᱥᱤᱫᱷᱟᱹ ᱨᱟᱥᱛᱟ ᱨᱮᱵᱚᱱ ᱤᱫᱤ ᱫᱟᱲᱮᱭᱟᱠᱚᱣᱟ᱾ ᱟᱫᱚ ᱱᱩᱭ ᱦᱚᱸ ᱡᱚᱵᱟᱵ ᱮᱢ ᱠᱟᱛᱮ ᱛᱷᱚᱲᱟ ᱜᱟᱱ ᱵᱚᱱ ᱥᱤᱫᱷᱟᱹ ᱞᱮᱜᱮ᱾ ᱟᱫᱚ ᱱᱩᱭ ᱵᱚᱠᱟ ᱰᱟᱝᱨᱟ ᱫᱚ ᱦᱚᱲ ᱠᱟᱱᱟᱭ ᱥᱮ ᱫᱤᱠᱩ ᱠᱟᱱᱟᱭ, ᱱᱚᱣᱟ ᱫᱚ ᱵᱟᱹᱧ ᱵᱩᱡᱽ ᱫᱟᱲᱮᱭᱟᱜ ᱠᱟᱱᱟ᱾ ᱟᱨ ᱵᱟᱠᱷᱟᱱ ᱫᱚᱧ ᱵᱩᱡᱽ ᱫᱟᱲᱮᱭᱟᱜ ᱠᱟᱱ ᱜᱮᱭᱟ, ᱡᱚᱠᱷᱚᱱ ᱱᱩᱭᱟᱜ ᱪᱮᱱᱮᱞ ᱧᱩᱛᱩᱢ ᱠᱟᱱᱟ ᱵᱚᱠᱟ ᱰᱟᱝᱨᱟ, ᱛᱚᱵᱮ ᱫᱚ ᱦᱚᱲ ᱠᱟᱱ ᱜᱮᱭᱟᱭ᱾ ᱟᱨ ᱵᱚᱠᱟ ᱰᱟᱝᱨᱟ ᱫᱚ ᱫᱤᱠᱩ ᱫᱚ ᱵᱟᱠᱚ ᱫᱚᱦᱚᱭᱟ, ᱩᱱᱟᱹᱜ ᱵᱩᱨᱵᱟᱠ ᱫᱚ ᱵᱟᱹᱱᱩᱜ ᱠᱚᱣᱟ, ᱩᱱᱠᱩ ᱫᱚ ᱢᱚᱡᱽ ᱢᱚᱡᱽ ᱧᱩᱛᱩᱢ ᱜᱮᱠᱚ ᱫᱚᱦᱚᱭ ᱛᱟᱦᱮᱱᱟ᱾ ᱟᱫᱚ ᱱᱩᱭ ᱤᱱᱟᱹᱜ ᱵᱚᱠᱟ ᱦᱚᱲ ᱠᱟᱱᱟᱭ ᱡᱮ ᱱᱩᱭ ᱫᱚ ᱰᱟᱝᱨᱟ ᱦᱚᱸ ᱠᱟᱱᱟᱭ ᱟᱨ ᱵᱚᱠᱟ ᱦᱚᱸᱭ ᱵᱚᱠᱟ ᱜᱮᱭᱟ᱾ ᱟᱫᱚ ᱚᱱᱟᱛᱮ ᱱᱩᱭ ᱨᱤᱯᱞᱟᱭ ᱤᱧ ᱮᱢᱟᱭ ᱠᱟᱱᱟ, ᱪᱟᱨᱪ ᱩᱯᱚᱨ ᱨᱮ ᱨᱟᱢ ᱵᱷᱟᱜᱽᱣᱟᱱ ᱥᱮ ᱠᱨᱤᱥᱱᱚ ᱵᱷᱟᱜᱽᱣᱟᱱ, ᱱᱚᱣᱟ ᱠᱚᱫᱚ ᱤᱥᱟᱹᱭ ᱦᱚᱲᱟᱜ ᱪᱟᱨᱪ ᱩᱯᱚᱨ ᱨᱮᱫᱚ ᱵᱟᱠᱚ ᱞᱟᱜᱟᱣᱟ ᱥᱮ ᱵᱟᱠᱚ ᱫᱚᱦᱚᱭᱟ᱾ ᱪᱮᱫᱟᱜ ᱥᱮ ᱩᱱᱠᱩ ᱫᱚ ᱮᱠᱮᱱ ᱢᱤᱫᱴᱮᱱ ᱤᱥᱥᱚᱨ ᱨᱮᱜᱮ ᱯᱟᱹᱛᱭᱟᱹᱣ ᱢᱮᱱᱟᱜ ᱛᱟᱠᱚᱣᱟ, ᱢᱤᱫᱴᱮᱱ ᱵᱷᱟᱜᱽᱣᱟᱱ ᱨᱮᱜᱮ ᱯᱟᱹᱛᱭᱟᱹᱣ ᱢᱮᱱᱟᱜ ᱛᱟᱠᱚᱣᱟ, ᱟᱨ ᱩᱱᱤ ᱫᱚ ᱤᱥᱥᱚᱨ ᱵᱟᱵᱟ ᱠᱚ ᱢᱮᱛᱟᱭ ᱠᱟᱱᱟ, ᱟᱨ ᱩᱱᱤ ᱨᱮᱱ ᱮᱠᱟᱯᱩᱛ ᱦᱚᱯᱚᱱ ᱢᱮᱱᱟᱭᱟ ᱡᱟᱦᱟᱸᱭ ᱫᱚ ᱯᱨᱚᱵᱷᱩ ᱭᱤᱥᱩ ᱢᱟᱹᱥᱤ ᱠᱚ ᱢᱮᱛᱟᱭ ᱠᱟᱱᱟ᱾ ᱟᱫᱚ ᱩᱱᱠᱩ ᱫᱚ ᱢᱤᱫᱴᱮᱱ ᱤᱥᱥᱚᱨ ᱨᱮᱜᱮ ᱯᱟᱹᱛᱭᱟᱹᱣ ᱢᱮᱱᱟᱜ ᱠᱚᱣᱟ, ᱚᱱᱟᱛᱮ ᱤᱥᱥᱚᱨᱟᱜ ᱥᱮ ᱚᱸᱰᱮ ᱫᱚ ᱮᱴᱟᱜ ᱤᱥᱥᱚᱨᱟᱜ ᱯᱷᱳᱴᱳ ᱠᱚᱫᱚ ᱵᱟᱠᱚ ᱞᱟᱜᱟᱣᱟ ᱥᱮ ᱮᱴᱟᱜ ᱮᱴᱟᱜ ᱢᱩᱨᱛᱤ ᱠᱚᱦᱚᱸ ᱵᱟᱠᱚ ᱞᱟᱜᱟᱣᱟ᱾ ᱩᱱᱠᱩ ᱫᱚ ᱮᱠᱢᱟᱛᱨᱚ ᱭᱤᱥᱩ ᱢᱟᱹᱥᱤᱭᱟᱜ ᱯᱷᱳᱴᱳ ᱜᱮᱠᱚ ᱞᱟᱜᱟᱣᱟ, ᱟᱨ ᱵᱟᱠᱷᱟᱡ ᱫᱚ ᱵᱟᱠᱚ ᱞᱟᱜᱟᱣᱟ᱾ ᱜᱚᱜᱚ ᱢᱟᱹᱨᱤᱭᱟᱹ ᱱᱩᱠᱩ ᱠᱚᱜᱮ, ᱩᱱᱠᱩ ᱢᱟᱱᱮ ᱠᱷᱨᱤᱥᱪᱟᱱ ᱫᱷᱚᱨᱚᱢ ᱨᱮ ᱡᱟᱦᱟᱸᱭ ᱠᱚ ᱯᱩᱡᱟᱹ ᱫᱮᱣᱟ ᱥᱮᱣᱟ ᱟᱠᱚ ᱠᱟᱱ, ᱩᱱᱠᱩᱣᱟᱜ ᱜᱮᱢ ᱧᱮᱞ ᱛᱟᱠᱚᱣᱟ᱾ ᱢᱮᱱᱠᱷᱟᱱ ᱱᱚᱰᱮ ᱵᱟᱨ ᱜᱨᱩᱯ ᱢᱮᱱᱟᱜ ᱠᱚᱣᱟ, ᱡᱮᱭᱥᱮ ᱨᱳᱢᱟᱱ ᱠᱮᱛᱷᱚᱞᱤᱠ ᱜᱮ ᱱᱚᱣᱟ ᱢᱩᱨᱛᱤ ᱛᱩᱨᱛᱤ ᱯᱷᱳᱴᱳ ᱛᱳᱴᱳ ᱫᱚᱠᱚ ᱞᱟᱜᱟᱣᱟ, ᱵᱟᱹᱠᱤ ᱮᱴᱟᱜ ᱫᱚᱞ ᱢᱮᱱᱟᱜ ᱠᱚᱣᱟ ᱡᱟᱦᱟᱸᱭ ᱮᱴᱟᱜ ᱯᱨᱚᱴᱮᱥᱴᱮᱱᱴ ᱠᱚ ᱢᱮᱛᱟᱣ ᱠᱚ ᱠᱟᱱ, ᱩᱱᱠᱩ ᱫᱚ ᱪᱤᱞᱤᱭᱟᱜ ᱦᱚᱸ ᱯᱷᱳᱴᱳ ᱠᱚ ᱵᱟᱝ ᱠᱚ ᱞᱟᱜᱟᱣᱟ᱾ ᱤᱥᱞᱤᱭᱮ ᱵᱟᱠᱚ ᱞᱟᱜᱟᱣᱟ, ᱵᱟᱭᱵᱮᱞ ᱨᱮ ᱥᱟᱯᱷᱟ ᱥᱟᱯᱷᱟ ᱚᱞ ᱦᱮᱱᱟᱜᱼᱟ ᱡᱮ ᱢᱮᱱᱛᱮ ᱚᱠᱚᱭ ᱢᱩᱨᱛᱤ ᱥᱟᱢᱟᱝ ᱨᱮ ᱥᱮ ᱚᱠᱚᱭ ᱯᱷᱳᱴᱳ ᱥᱟᱢᱟᱝ ᱨᱮ ᱟᱢ ᱟᱞᱚᱢ ᱫᱮᱵᱟ ᱥᱮᱵᱟᱭᱟ᱾ ᱪᱮᱫᱟᱜ ᱥᱮ ᱚᱱᱟ ᱢᱩᱨᱛᱤ ᱥᱮ ᱯᱷᱳᱴᱳ ᱠᱚᱫᱚ ᱢᱟᱹᱱᱢᱤ ᱠᱚ ᱵᱮᱱᱟᱣ ᱟᱠᱟᱫᱟ, ᱚᱱᱟ ᱫᱚ ᱤᱥᱥᱚᱨ ᱫᱚ ᱵᱟᱭ ᱵᱮᱱᱟᱣ ᱟᱠᱟᱫᱟ᱾ ᱟᱫᱚ ᱢᱟᱹᱱᱢᱤ ᱠᱚ ᱵᱮᱱᱟᱣ ᱟᱠᱟᱫ ᱚᱱᱟ ᱨᱮᱢ ᱫᱮᱵᱟ ᱥᱮᱵᱟᱭ ᱢᱟᱱᱮ ᱫᱚ ᱪᱮᱫ? ᱟᱢ ᱦᱚᱸᱛᱚ ᱢᱟᱹᱱᱢᱤ ᱠᱟᱱ ᱜᱮᱭᱟᱢ, ᱛᱚᱵᱮ ᱪᱮᱫᱟᱜ ᱮᱢ ᱯᱩᱡᱟᱹ ᱯᱟᱴ ᱮᱫᱟ? ᱚᱱᱟᱛᱮ ᱩᱱᱠᱩ ᱫᱚ ᱚᱱᱟ ᱫᱚ ᱵᱟᱠᱚ ᱯᱩᱡᱟᱹ ᱯᱟᱴᱟ ᱯᱷᱳᱴᱳ ᱠᱚᱨᱮ ᱫᱚ, ᱟᱨ ᱪᱮᱫ ᱠᱚ ᱢᱮᱱᱟ, ᱢᱩᱨᱛᱤ ᱠᱚᱨᱮ ᱦᱚᱸ᱾ ᱟᱫᱚ ᱠᱟᱛᱷᱟ ᱫᱚ ᱥᱟᱹᱨᱤᱭᱟᱜ ᱠᱟᱱ ᱜᱮᱭᱟ᱾ ᱮᱱᱛᱮ ᱟᱵᱚ ᱢᱟᱱᱣᱟ ᱡᱟᱹᱛ ᱫᱚ ᱢᱤᱫᱴᱮᱱ ᱤᱥᱥᱚᱨ ᱥᱮ ᱵᱷᱟᱜᱽᱣᱟᱱᱮ ᱵᱮᱱᱟᱣ ᱟᱠᱟᱫ ᱵᱚᱱᱟ, ᱟᱨ ᱟᱵᱚ ᱵᱮᱱᱟᱣᱟᱜ ᱡᱟᱦᱟᱱᱟᱜ ᱵᱚᱱ ᱯᱩᱡᱟᱹ ᱯᱟᱴᱟ, ᱱᱚᱣᱟ ᱫᱚ ᱥᱟᱹᱦᱤ ᱫᱚ ᱢᱤᱫ ᱦᱤᱥᱟᱹᱵ ᱛᱮᱫᱚ ᱵᱟᱝ ᱠᱟᱱᱟ᱾ ᱢᱮᱱᱠᱷᱟᱱ ᱟᱹᱰᱤ ᱦᱚᱲ ᱯᱷᱳᱴᱳ ᱥᱮ ᱢᱩᱨᱛᱤ ᱠᱚ ᱫᱮᱣᱟ ᱥᱮᱣᱟᱭᱮᱫ ᱠᱟᱱᱟ᱾ ᱱᱚᱣᱟ ᱫᱚ ᱢᱤᱫᱴᱮᱱ, ᱢᱟᱱᱮ, ᱪᱮᱫ ᱠᱚ ᱢᱮᱱᱟ, ᱚᱱᱟ ᱫᱤᱥᱟᱹ ᱫᱚᱦᱚᱭ ᱞᱟᱹᱜᱤᱫ ᱡᱮ ᱤᱧ ᱨᱮᱱ ᱵᱷᱟᱜᱽᱣᱟᱱ ᱱᱚᱝᱠᱟ ᱩᱨᱜᱟᱹᱱ ᱢᱩᱴᱷᱟᱹᱱ ᱛᱟᱦᱮᱸ ᱠᱟᱱ ᱛᱟᱭᱟ᱾ ᱪᱮᱫᱟᱜ ᱥᱮ ᱞᱟᱦᱟ ᱯᱩᱨᱟᱹ ᱡᱚᱵ ᱠᱷᱚᱱ ᱱᱚᱣᱟ ᱫᱷᱟᱹᱨᱛᱤ ᱯᱩᱨᱤ ᱨᱮ ᱢᱟᱱᱣᱟ ᱠᱚ ᱥᱤᱨᱡᱟᱹᱣ ᱟᱠᱟᱱᱟ, ᱩᱱ ᱠᱷᱚᱱ ᱫᱚ ᱵᱟᱝ ᱫᱚ ᱠᱮᱢᱮᱨᱟ ᱛᱟᱦᱮᱸ ᱞᱮᱱᱟ, ᱵᱟᱝ ᱫᱚ ᱡᱟᱦᱟᱱᱟᱜ ᱛᱟᱦᱮᱸ ᱞᱮᱱᱟ᱾ ᱪᱮᱫ ᱛᱮ ᱚᱱᱟᱛᱮ ᱯᱷᱳᱴᱳ ᱥᱮ ᱢᱩᱨᱛᱤ ᱫᱚᱭ ᱵᱮᱱᱟᱣᱮᱭᱟ? ᱩᱱ ᱨᱮᱫᱚ ᱮᱠᱮᱱ ᱦᱚᱲ ᱠᱚ ᱛᱟᱦᱮᱸ ᱞᱮᱱᱟ᱾ ᱟᱫᱚ ᱫᱷᱤᱨᱮ ᱫᱷᱤᱨᱮ ᱱᱚᱣᱟ ᱠᱚᱫᱚ ᱯᱨᱳᱜᱨᱮᱥ ᱥᱮ ᱧᱟᱢ ᱟᱠᱟᱫᱟ᱾ ᱟᱨ ᱱᱤᱛᱚᱜ ᱱᱚᱣᱟ ᱯᱨᱳᱜᱨᱮᱥ ᱠᱟᱛᱮ ᱜᱮ ᱦᱟᱱᱟ ᱱᱟᱣᱟ ᱯᱷᱳᱴᱳ ᱮᱢᱟᱱ ᱛᱮᱭᱟᱜ ᱢᱩᱨᱛᱤ ᱫᱚᱠᱚ ᱵᱮᱱᱟᱜ ᱠᱟᱱᱟ᱾ ᱟᱫᱚ ᱩᱱ ᱨᱮᱫᱚ ᱮᱠᱮᱱ ᱠᱚ ᱞᱟᱹᱭ ᱟᱹᱜᱩᱭᱮᱫ ᱛᱟᱦᱮᱱᱟ ᱡᱮ ᱱᱚᱝᱠᱟ ᱵᱷᱟᱜᱽᱣᱟᱱᱮ ᱛᱟᱦᱮᱸ ᱞᱮᱱᱟ, ᱱᱚᱝᱠᱟ ᱵᱷᱟᱜᱽᱣᱟᱱ ᱥᱮ ᱤᱥᱚᱨ ᱥᱟᱞᱟᱜ ᱱᱚᱝᱠᱟᱧ ᱧᱟᱯᱟᱢ ᱮᱱᱟ, ᱱᱚᱝᱠᱟ ᱞᱮᱠᱟ ᱛᱟᱦᱮᱸ ᱠᱟᱱᱟ᱾ ᱢᱮᱱᱠᱷᱟᱱ ᱱᱤᱛᱚᱜ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱱᱚᱣᱟ ᱵᱷᱟᱨᱚᱛ ᱫᱤᱥᱚᱢ ᱨᱮ ᱟᱹᱰᱤᱜᱟᱱ ᱫᱷᱚᱨᱚᱢ ᱵᱚᱱ ᱢᱟᱱᱟᱣᱮᱫ ᱠᱟᱱᱟ᱾ ᱪᱮᱫᱟᱜ ᱥᱮ ᱵᱷᱟᱨᱚᱛ ᱫᱚ ᱢᱤᱫᱴᱮᱱ ᱫᱷᱚᱨᱚᱢ ᱱᱤᱨᱯᱮᱠᱷ ᱫᱮᱥ ᱠᱟᱱ ᱛᱟᱵᱚᱱᱟ, ᱚᱱᱟ ᱤᱭᱟᱹᱛᱮ ᱟᱭᱢᱟ ᱫᱷᱚᱨᱚᱢ ᱵᱚᱱ ᱢᱟᱱᱟᱣ ᱮᱫᱟ᱾ ᱟᱫᱚ ᱱᱚᱰᱮ ᱫᱚ ᱢᱟᱱᱮ ᱛᱟᱯᱟᱢ ᱡᱷᱟᱜᱽᱲᱟᱜ ᱨᱮᱭᱟᱜ ᱠᱟᱛᱷᱟ ᱫᱚ ᱵᱟᱝ ᱠᱟᱱᱟ᱾ ᱮᱱᱛᱮ ᱤᱥᱞᱤᱭᱮ ᱱᱚᱰᱮ ᱫᱚ ᱥᱚᱨᱵᱚ ᱫᱷᱚᱨᱚᱢ ᱢᱟᱱᱟᱣ ᱦᱩᱭᱩᱜ ᱠᱟᱱᱟ, ᱚᱱᱟ ᱤᱭᱟᱹᱛᱮ ᱛᱟᱯᱟᱢ ᱡᱷᱟᱜᱽᱲᱟ ᱠᱟᱛᱮ ᱫᱚ ᱡᱟᱦᱟᱱ ᱢᱚᱡᱽ ᱫᱚ ᱵᱟᱝ ᱦᱩᱭᱩᱜᱼᱟ᱾ ᱟᱫᱚ ᱚᱱᱟ ᱛᱮᱜᱮ ᱱᱚᱰᱮ ᱡᱟᱦᱟᱸ ᱥᱴᱮᱪᱩ ᱥᱮ ᱡᱟᱦᱟᱸ ᱩᱨᱜᱟᱹᱱ ᱢᱩᱴᱷᱟᱹᱱ ᱨᱮᱠᱚ ᱵᱮᱱᱟᱣ ᱟᱠᱟᱫ ᱨᱟᱸᱪᱤ ᱨᱮ, ᱡᱟᱦᱟᱸ ᱫᱚ ᱯᱟᱱᱰᱟᱞ, ᱚᱱᱟ ᱫᱚ ᱟᱠᱚᱣᱟᱜ ᱠᱩᱥᱤ ᱞᱮᱠᱟ ᱛᱮᱠᱚ ᱵᱮᱱᱟᱣ ᱟᱠᱟᱫᱟ, ᱟᱠᱚᱣᱟᱜ ᱤᱪᱪᱷᱟ ᱚᱱᱩᱥᱟᱨ ᱠᱚ ᱵᱮᱱᱟᱣ ᱟᱠᱟᱫᱟ᱾ ᱟᱨ ᱵᱟᱝ ᱫᱚ ᱩᱱᱠᱩ ᱫᱚ ᱤᱥᱟᱹᱭ ᱦᱚᱲ ᱠᱟᱱᱟ ᱠᱚ, ᱵᱟᱝ ᱫᱚ ᱤᱥᱟᱹᱭ ᱦᱚᱲᱟᱜ ᱟᱫᱮᱥ ᱨᱮ ᱚᱱᱠᱟ ᱠᱚ ᱵᱮᱱᱟᱣ ᱟᱠᱟᱫᱟ᱾ ᱩᱱᱠᱩ ᱫᱚ ᱦᱤᱱᱫᱩ ᱫᱷᱚᱨᱚᱢ ᱦᱚᱲ ᱠᱟᱱᱟ ᱠᱚ᱾ ᱟᱨ ᱦᱤᱱᱫᱩ ᱫᱷᱚᱨᱚᱢ ᱦᱚᱲ ᱟᱠᱚ ᱱᱚᱣᱟ ᱦᱚᱲ ᱠᱚ ᱪᱮᱫ ᱞᱮᱠᱟ ᱛᱮᱠᱚ ᱠᱩᱥᱤ ᱨᱟᱹᱥᱠᱟᱹ ᱦᱚᱪᱚ ᱠᱚᱣᱟ ᱢᱮᱱ ᱠᱟᱛᱮ ᱠᱚ ᱚᱱᱟ ᱫᱚᱠᱚ ᱵᱮᱱᱟᱣ ᱟᱠᱟᱫᱟ, ᱥᱮ ᱚᱱᱟ ᱫᱚᱠᱚ ᱚᱱᱠᱟ ᱯᱟᱱᱰᱟᱞ ᱫᱚᱠᱚ ᱵᱮᱱᱟᱣ ᱦᱚᱪᱚ ᱟᱠᱟᱫᱟ᱾ ᱟᱫᱚ ᱱᱚᱣᱟ ᱨᱮ ᱩᱱᱠᱩ ᱵᱟᱡᱽᱨᱟᱝ ᱫᱚᱞ ᱫᱚ ᱨᱟᱸᱜᱟᱣ ᱠᱚ ᱵᱩᱡᱷᱟᱹᱣ ᱠᱮᱫᱟ, ᱫᱩᱠ ᱠᱚ ᱵᱩᱡᱷᱟᱹᱣ ᱠᱮᱫᱟ, ᱚᱱᱟᱛᱮ ᱚᱱᱟ ᱠᱚ ᱵᱤᱨᱳᱫᱷ ᱠᱮᱫᱟ᱾ ᱟᱨ ᱵᱟᱝᱠᱷᱟᱱ ᱱᱚᱣᱟ ᱫᱚ ᱱᱚᱰᱮ ᱫᱚ ᱯᱟᱹᱦᱤᱞᱤ ᱵᱟᱨ ᱫᱚ ᱵᱟᱝ ᱠᱟᱱᱟ᱾ ᱵᱟᱝᱜᱟᱞ ᱨᱮᱵᱚᱱ ᱧᱮᱞᱮᱫ ᱠᱟᱱᱟ, ᱠᱳᱞᱠᱟᱛᱟ ᱨᱮ ᱯᱟᱹᱦᱤᱞ ᱫᱚ ᱱᱚᱝᱠᱟ ᱠᱚ ᱵᱮᱱᱟᱣ ᱞᱮᱫ ᱠᱟᱱᱟ, ᱵᱮᱱᱟᱣ ᱞᱮᱫᱟ᱾ ᱚᱸᱰᱮ ᱚᱠᱚᱭᱴᱟᱜ ᱦᱚᱸ ᱵᱟᱠᱚ ᱵᱤᱨᱳᱫᱷ ᱞᱮᱫᱟ, ᱵᱟᱝ ᱫᱚ ᱤᱥᱟᱹᱭ ᱦᱚᱲ, ᱵᱟᱝ ᱫᱚ ᱵᱤᱫᱤᱱ ᱦᱚᱲ, ᱵᱟᱝ ᱫᱚ ᱦᱤᱱᱫᱩ ᱫᱷᱚᱨᱚᱢ ᱵᱟᱞᱟ, ᱪᱤᱞᱤ ᱦᱚᱸ ᱵᱟᱠᱚ ᱵᱤᱨᱳᱫᱷ ᱞᱮᱫᱟ᱾ ᱢᱮᱱᱠᱷᱟᱱ ᱛᱮᱦᱮᱧ ᱨᱟᱸᱪᱤ ᱨᱮᱫᱚ ᱯᱩᱨᱟᱹ ᱡᱳᱨ ᱠᱚ ᱵᱤᱨᱳᱫᱷ ᱠᱮᱫᱟ᱾ ᱟᱨ ᱱᱚᱝᱠᱟ ᱜᱮ ᱯᱟᱥᱮᱡ ᱟᱨ ᱡᱟᱭᱜᱟ ᱨᱮᱦᱚᱸ ᱠᱚ ᱵᱤᱨᱳᱫᱷᱟ᱾ ᱟᱫᱚ ᱱᱤᱛᱚᱜ ᱫᱚ ᱯᱩᱨᱟᱹᱯᱩᱨᱤ ᱫᱷᱚᱨᱚᱢ ᱵᱟᱠᱷᱨᱟ ᱛᱮ ᱞᱟᱹᱲᱦᱟᱹᱭ ᱛᱟᱯᱟᱢ ᱦᱩᱭᱩᱜ ᱠᱟᱱᱟ᱾ ᱟᱫᱚ ᱞᱟᱹᱲᱦᱟᱹᱭ ᱛᱟᱯᱟᱢ ᱠᱟᱛᱮ ᱫᱚ ᱵᱟᱹᱱᱩᱜᱼᱟ ᱯᱷᱟᱭᱫᱟ ᱫᱚ᱾ ᱢᱮᱱᱠᱷᱟᱱ ᱟᱵᱚ ᱡᱟᱦᱟᱸ ᱟᱹᱫᱤᱵᱟᱹᱥᱤ ᱢᱮᱱᱟᱜ ᱵᱚᱱᱟ, ᱟᱹᱫᱤᱵᱟᱹᱥᱤ ᱫᱚ ᱟᱭᱢᱟ ᱫᱷᱚᱨᱚᱢ ᱟᱹᱫᱤᱵᱟᱹᱥᱤ ᱦᱚᱸᱵᱚᱱ ᱢᱟᱱᱟᱣᱮᱫ ᱠᱟᱱᱟ᱾ ᱱᱤᱛᱚᱜ ᱫᱚ ᱟᱨᱜᱮ ᱟᱵᱚᱣᱟᱜ ᱫᱷᱚᱨᱚᱢ ᱦᱚᱸ ᱰᱷᱮᱨ ᱪᱟᱞᱟᱣ ᱮᱱᱟ᱾ ᱮᱠ ᱥᱮ ᱮᱠ ᱫᱷᱚᱨᱚᱢ ᱟᱵᱚᱨᱮᱱ ᱦᱚᱲ ᱠᱚᱠᱚ ᱢᱟᱱᱟᱣᱮᱫ ᱛᱟᱵᱚᱱᱟ, ᱟᱵᱚ ᱯᱮ ᱧᱮᱞ ᱫᱟᱲᱮᱭᱟᱠᱚ ᱜᱮᱭᱟ᱾ ᱟᱫᱚ ᱴᱟᱨᱜᱮᱴ ᱫᱚ ᱛᱟᱦᱮᱱᱟ ᱠᱷᱨᱤᱥᱪᱟᱱ ᱫᱷᱚᱨᱚᱢ ᱡᱟᱦᱟᱸᱭ ᱠᱚ ᱢᱟᱱᱟᱣᱮᱫ ᱠᱟᱱ ᱩᱱᱠᱩ ᱜᱮ, ᱩᱱᱠᱩ ᱜᱮᱵᱚᱱ ᱢᱮᱛᱟᱣ ᱠᱚᱣᱟ ᱱᱩᱠᱩ ᱫᱚ ᱫᱷᱚᱨᱚᱢ ᱠᱚ ᱵᱚᱫᱚᱞ ᱠᱮᱫᱟ, ᱥᱮ ᱱᱩᱠᱩ ᱫᱚ ᱢᱩᱥᱞᱟᱹ ᱫᱷᱚᱨᱚᱢ ᱥᱮ ᱵᱤᱫᱮᱥᱤ ᱫᱷᱚᱨᱚᱢ ᱠᱚ ᱢᱟᱱᱟᱣᱮᱫ ᱠᱟᱱᱟ᱾ ᱢᱮᱱᱠᱷᱟᱱ ᱜᱟᱛᱮ ᱠᱚ, ᱛᱮᱦᱮᱧ ᱟᱵᱚᱣᱟᱜ ᱟᱛᱳ ᱴᱚᱞᱟ ᱨᱮᱵᱚᱱ ᱧᱮᱞ ᱠᱚᱣᱟ ᱟᱹᱰᱤ ᱜᱟᱱ ᱦᱚᱲ ᱡᱟᱦᱟᱸ ᱨᱮᱫᱚ ᱨᱟᱢ ᱠᱚ ᱯᱩᱡᱟᱹᱣᱟᱭ ᱠᱟᱱᱟ, ᱨᱟᱢᱟᱜ ᱯᱷᱳᱴᱳ ᱠᱚ ᱫᱚᱦᱚ ᱠᱟᱫᱟ, ᱥᱮ ᱥᱤᱵ ᱵᱷᱟᱜᱽᱣᱟᱱ ᱠᱚ ᱫᱚᱦᱚ ᱠᱟᱫᱮᱭᱟ, ᱟᱭᱢᱟ ᱱᱚᱝᱠᱟᱱᱟᱜ ᱠᱚ ᱟᱹᱜᱩᱭᱮᱫᱟ, ᱢᱩᱨᱛᱤ ᱠᱚ ᱟᱹᱜᱩᱭᱮᱫ ᱠᱚᱣᱟ ᱟᱨ ᱠᱚ ᱚᱱᱟ ᱨᱮᱜᱮ ᱠᱚ ᱯᱩᱡᱟᱹ ᱯᱟᱴ ᱮᱫᱟ᱾ ᱟᱫᱚ ᱱᱚᱣᱟ ᱯᱩᱡᱟᱹ ᱯᱟᱴ ᱨᱮᱭᱟᱜ ᱥᱮ ᱫᱷᱚᱨᱚᱢ ᱵᱟᱠᱷᱨᱟ ᱛᱮᱫᱚ ᱤᱧ ᱫᱚ ᱡᱟᱦᱟᱱᱟᱜ ᱵᱟᱹᱧ ᱯᱨᱚᱪᱟᱨᱮᱫ ᱛᱟᱵᱚᱱᱟ ᱟᱨ ᱵᱟᱝ ᱫᱚᱧ ᱯᱨᱚᱪᱟᱨᱟ᱾ ᱱᱚᱣᱟ ᱫᱚ ᱡᱟᱦᱟᱸᱭ ᱠᱚᱢᱮᱱᱴ ᱠᱟᱫᱟ ᱱᱩᱭ ᱵᱚᱭᱦᱟ, ᱚᱱᱟᱛᱮ ᱱᱩᱭᱤᱧ ᱞᱟᱹᱭᱟᱭ ᱠᱟᱱᱟ ᱡᱮ ᱫᱷᱚᱨᱚᱢ ᱫᱚ ᱟᱭᱢᱟ ᱞᱮᱠᱟᱱᱟᱜ ᱠᱚ ᱢᱟᱱᱟᱣ ᱮᱫᱟ ᱟᱨ ᱟᱢ ᱰᱟᱝᱨᱟ ᱫᱚ ᱚᱠᱟᱴᱟᱜ ᱪᱚᱢ ᱢᱟᱱᱟᱣᱮᱫ ᱠᱟᱱ ᱵᱟᱹᱧ ᱵᱟᱲᱟᱭᱟ᱾ ᱢᱮᱱᱠᱷᱟᱱ ᱦᱤᱱᱫᱩ ᱫᱷᱚᱨᱚᱢ ᱨᱮ ᱡᱟᱦᱟᱸ ᱱᱤᱛᱚᱜ ᱠᱚ ᱚᱸᱰᱮ ᱨᱟᱸᱪᱤ ᱨᱮᱠᱚ ᱵᱮᱱᱟᱣ ᱟᱠᱟᱫ, ᱚᱱᱟ ᱫᱚ ᱤᱥᱟᱹᱭ ᱦᱚᱲ ᱫᱚ ᱵᱟᱠᱚ ᱵᱮᱱᱟᱣ ᱟᱠᱟᱫᱟ, ᱦᱤᱱᱫᱩ ᱫᱷᱚᱨᱚᱢ ᱠᱚ ᱢᱟᱱᱟᱣᱮᱫ ᱩᱱᱠᱩ ᱦᱚᱲ ᱜᱮ᱾ ᱟᱨ ᱟᱢ ᱫᱚᱢ ᱦᱤᱱᱫᱩ ᱠᱟᱱᱟᱢ ᱥᱮᱢ ᱦᱚᱲ ᱠᱟᱱᱟ, ᱟᱢᱮᱢ ᱵᱟᱲᱟᱭᱟ ᱚᱠᱟᱴᱟᱜ ᱫᱷᱚᱨᱚᱢᱮᱢ ᱢᱟᱱᱟᱣ ᱮᱫᱟ ᱥᱮ ᱵᱟᱢ ᱢᱟᱱᱟᱣ ᱮᱫᱟ, ᱚᱱᱟ ᱦᱚᱸ ᱟᱢᱜᱮᱢ ᱵᱟᱲᱟᱭᱟ᱾ ᱟᱫᱚ ᱚᱱᱟᱛᱤᱧ ᱞᱟᱹᱭᱟᱢ ᱠᱟᱱᱟ ᱡᱮ ᱱᱚᱣᱟ ᱠᱟᱛᱷᱟ ᱟᱢᱮᱢ ᱨᱚᱲᱮᱫ ᱠᱟᱱᱟ ᱡᱮ तुम अपने चर्च के ऊपर राम का थीम लगाओगे। ᱟᱫᱚ ᱟᱢᱤᱧ ᱞᱟᱹᱭᱟᱢ ᱠᱟᱱᱟ, ᱱᱚᱣᱟ ᱫᱚ ᱵᱟᱠᱚ ᱞᱟᱜᱟᱣᱟ ᱟᱨ ᱵᱟᱝ ᱫᱚ ᱞᱟᱜᱟᱜᱼᱟ᱾ ᱟᱨ ᱟᱢ ᱵᱚᱠᱟ ᱫᱚ ᱚᱠᱟ ᱫᱷᱚᱨᱚᱢ ᱨᱮᱱ ᱦᱚᱲ ᱠᱟᱱᱟᱢ? ᱟᱢᱟᱜ ᱫᱷᱚᱨᱚᱢ ᱛᱚ ᱵᱟᱢ ᱢᱟᱱᱟᱣ ᱮᱫᱟ, ᱟᱢᱟᱜ ᱚᱠᱟᱴᱟᱜ ᱜᱮ ᱥᱟᱹᱦᱤ ᱛᱟᱹᱨᱤᱠᱟ ᱛᱮᱢᱟ᱾ ᱟᱫᱚ ᱪᱮᱫ ᱮᱴᱟᱜ ᱦᱚᱲᱟᱜ ᱫᱷᱚᱨᱚᱢ ᱵᱟᱠᱷᱨᱟ ᱛᱮᱫᱚ ᱚᱱᱠᱟᱢ ᱨᱚᱲ ᱵᱟᱲᱟᱭᱮᱫ? ᱦᱮᱸ? ᱟᱨᱮ, ᱱᱩᱠᱩ ᱟᱠᱚ ᱠᱩᱥᱤ ᱞᱮᱠᱟ ᱦᱤᱱᱫᱩ ᱫᱷᱚᱨᱚᱢ ᱠᱚ ᱦᱚᱲ ᱚᱱᱟ ᱯᱟᱱᱰᱟᱞ ᱠᱚ ᱵᱮᱱᱟᱣ ᱟᱠᱟᱫᱟ, ᱚᱱᱟ ᱨᱮᱫᱚ ᱟᱢ ᱫᱚ ᱪᱮᱫ ᱟᱯᱚᱛᱛᱤ ᱯᱟᱲᱟᱣᱟᱜ ᱢᱮᱭᱟ? ᱩᱱᱠᱩ ᱠᱚ ᱵᱮᱱᱟᱣ ᱟᱠᱟᱫᱟ ᱟᱠᱚ ᱠᱩᱥᱤ ᱞᱮᱠᱟ, ᱚᱱᱟ ᱫᱚ ᱠᱳᱱᱳ ᱫᱤᱠᱠᱟᱛ ᱫᱚ ᱵᱟᱹᱱᱩᱜᱼᱟ᱾ ᱪᱮᱫᱟᱜ ᱥᱮ ᱠᱷᱟᱹᱞᱤ ᱵᱟᱦᱨᱮ ᱫᱤᱠᱷᱟᱣᱟᱴ ᱠᱟᱱᱟ ᱪᱟᱨᱪ ᱨᱮᱭᱟᱜ ᱰᱤᱡᱟᱭᱤᱱ, ᱢᱮᱱᱠᱷᱟᱱ ᱟᱱᱫᱟᱨ ᱨᱮᱫᱚ ᱫᱩᱨᱜᱟᱹ ᱢᱟᱭᱟᱜ ᱠᱟᱱᱟ᱾ ᱱᱚᱣᱟ ᱫᱚ ᱠᱞᱤᱭᱟᱨ ᱜᱮᱭᱟ᱾ ᱟᱱᱫᱟᱨ ᱨᱮᱫᱚ ᱫᱩᱨᱜᱟᱹ ᱢᱟᱭᱟᱜ ᱠᱟᱱᱟ ᱟᱨ ᱫᱩᱨᱜᱟᱹ ᱢᱟᱭ ᱜᱮ ᱛᱟᱦᱮᱱᱟ, ᱩᱱᱤᱭᱟᱜ ᱜᱮ ᱯᱩᱡᱟᱹ ᱯᱟᱴ ᱫᱚ ᱦᱩᱭᱩᱜᱼᱟ᱾ ᱱᱩᱠᱩ ᱠᱚᱫᱚ ᱠᱷᱟᱹᱞᱤ ᱠᱚ ᱵᱟᱦᱨᱮ ᱥᱮᱫ ᱠᱚ ᱧᱮᱞ ᱧᱟᱢᱚᱜ ᱠᱟᱱᱟ, ᱛᱟᱠᱤ ᱚᱱᱟ ᱵᱟᱦᱨᱮ ᱧᱮᱞ ᱠᱟᱛᱮ ᱚᱸᱰᱮ ᱤᱥᱟᱹᱭ ᱦᱚᱲ ᱦᱚᱸᱠᱚ ᱵᱚᱞᱚ ᱫᱟᱲᱮᱭᱟᱜ, ᱩᱱᱠᱩ ᱦᱚᱸ ᱠᱩᱥᱤ ᱨᱟᱹᱥᱠᱟᱹ ᱠᱚ ᱟᱴᱠᱟᱨ᱾ ᱟᱨ ᱱᱚᱝᱠᱟ ᱞᱮᱠᱟᱛᱮ ᱵᱟᱱᱟᱨ ᱫᱷᱚᱨᱚᱢ ᱨᱮᱱ ᱦᱚᱲ ᱛᱟᱞᱟᱨᱮ ᱡᱟᱦᱟᱸᱴᱟᱜ ᱮᱯᱮᱨ ᱦᱮᱸᱰᱮᱡ, ᱡᱟᱦᱟᱸᱴᱟᱜ ᱨᱚᱯᱚᱲ ᱠᱚ ᱛᱟᱦᱮᱱ, ᱚᱱᱟ ᱪᱟᱵᱟᱜ᱾ ᱟᱫᱚ ᱜᱟᱛᱮ ᱠᱚ, ᱱᱩᱭ ᱠᱚᱲᱟ ᱫᱚ ᱱᱚᱜᱼᱚᱭ ᱱᱚᱝᱠᱟ ᱨᱤᱯᱞᱟᱭ ᱵᱚᱱ ᱮᱢᱟᱣᱟᱫᱮᱭᱟ ᱡᱮ ᱢᱮᱱᱛᱮ ᱡᱟᱦᱟᱸᱴᱟᱜ ᱫᱷᱚᱨᱚᱢ ᱨᱮᱱ ᱠᱟᱱ ᱜᱮᱭᱟᱢ, ᱢᱚᱡᱽ ᱛᱮ ᱟᱢᱟᱜ ᱫᱷᱚᱨᱚᱢ ᱠᱚ ᱢᱟᱱᱟᱣ ᱢᱮ ᱟᱨ ᱢᱚᱡᱽ ᱛᱮᱜᱮ ᱢᱟᱱᱟᱣ ᱢᱮ, ᱨᱟᱹᱥᱠᱟᱹ ᱛᱮᱢ ᱛᱟᱦᱮᱱᱟ, ᱡᱚᱛᱚ ᱦᱚᱲ ᱨᱟᱹᱥᱠᱟᱹ ᱛᱮᱵᱚᱱ ᱛᱟᱦᱮᱱᱟ᱾ ᱱᱚᱣᱟ ᱜᱮ ᱢᱩᱪᱟᱹᱫ ᱨᱮᱫᱚ ᱤᱧ ᱥᱮᱱ ᱠᱷᱚᱱ ᱥᱟᱸᱫᱮᱥ ᱟᱢ ᱞᱟᱹᱜᱤᱫ ᱛᱮ᱾ ᱟᱫᱚ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾